ᱡᱚᱦᱟᱨ ᱜᱮ ᱥᱟᱱᱟᱢ ᱠᱚ, ᱱᱚᱣᱟ ᱛᱩᱢᱟᱹᱞ ᱟᱠᱷᱲᱟ ᱭᱩᱴᱩᱵᱽ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱠᱟᱛᱷᱟᱭᱟ ᱥᱟᱱᱛᱟᱲᱤ ᱰᱤᱠᱥᱚᱱᱟᱨᱤ ᱨᱮᱱᱟᱜ ᱵᱟᱨᱮᱛᱮ᱾ ᱤᱝᱞᱤᱥ ᱛᱮᱫᱚ ᱰᱤᱠᱥᱚᱱᱟᱨᱤ ᱟᱨ ᱦᱤᱱᱫᱤ ᱛᱮᱫᱚ ᱥᱚᱵᱫᱚᱠᱳᱥ, ᱡᱟᱦᱟᱸ ᱫᱚ ᱥᱟᱱᱛᱟᱲᱤ ᱫᱚᱠᱚ ᱢᱮᱛᱟᱜ ᱠᱟᱱᱟ ᱟᱹᱲᱟᱹ ᱢᱩᱨᱟᱹᱭ᱾ ᱱᱚᱣᱟ ᱟᱹᱲᱟᱹ ᱢᱩᱨᱟᱹᱭ ᱜᱮ ᱟᱵᱚ ᱥᱤᱧᱚᱛ ᱫᱤᱥᱚᱢ ᱨᱮ ᱯᱩᱭᱞᱩ ᱵᱟᱨ ᱥᱟᱱᱛᱟᱲᱤ ᱯᱟᱹᱨᱥᱤ ᱛᱮ ᱵᱮᱱᱟᱣ ᱠᱚ ᱪᱷᱩᱴᱟᱹᱣ ᱟᱠᱟᱱᱟ᱾ ᱱᱚᱣᱟ ᱫᱚ ᱡᱷᱟᱲᱠᱷᱚᱸᱰ ᱨᱮᱠᱚ ᱨᱚᱲ ᱠᱟᱱ ᱡᱷᱟᱲᱠᱷᱚᱸᱰ ᱨᱮᱱᱟᱜ ᱢᱟᱨᱟᱝ ᱯᱟᱹᱨᱥᱤ ᱠᱟᱱᱟ᱾ ᱥᱟᱶᱛᱮ ᱩᱲᱤᱥᱥᱟ, ᱯᱚᱥᱪᱤᱢ ᱵᱟᱝᱜᱟᱞ, ᱵᱤᱦᱟᱨ, ᱟᱥᱟᱢ ᱠᱚᱨᱮ ᱦᱚᱸᱠᱚ ᱨᱚᱲᱟ ᱱᱚᱣᱟ ᱥᱟᱱᱛᱟᱲᱤ ᱯᱟᱹᱨᱥᱤ ᱫᱚ᱾ ᱰᱟᱠᱛᱟᱨ ᱥᱭᱟᱢᱟ ᱯᱨᱚᱥᱟᱫᱽ ᱢᱩᱠᱷᱟᱨᱡᱤ ᱤᱭᱩᱱᱤᱵᱷᱟᱨᱥᱤᱴᱤ, DSPMU ᱨᱮ 23 ᱮᱯᱨᱤᱞ ᱦᱤᱞᱳᱜ ᱠᱷᱚᱱ ᱥᱟᱱᱛᱟᱲᱤ ᱯᱟᱹᱨᱥᱤ ᱨᱮᱱ ᱵᱤᱥᱮᱥᱚᱡᱽ ᱠᱚ ᱫᱟᱨᱟᱭ ᱛᱮ ᱰᱤᱠᱥᱚᱱᱟᱨᱤ ᱵᱮᱱᱟᱣ ᱠᱚ ᱪᱷᱩᱴᱟᱹᱣ ᱟᱠᱟᱱᱟ᱾ ᱵᱳᱭᱜᱟᱱᱤᱠ ᱚ ᱛᱟᱠᱱᱤᱠᱤ ᱥᱚᱵᱫᱟᱵᱚᱞᱤ ᱟᱭᱳᱜᱽ ᱠᱚᱣᱟᱜ ᱜᱚᱲᱚ ᱛᱮ 5 ᱫᱤᱱ ᱵᱷᱤᱛᱤᱨ ᱛᱮ ᱵᱤᱥᱮᱥᱚᱡᱽ ᱥᱟᱱᱛᱟᱲᱤ ᱯᱟᱹᱨᱥᱤ ᱨᱮᱱᱟᱜ ᱤᱝᱨᱮᱡᱤ, ᱦᱤᱱᱫᱤ, ᱥᱟᱱᱛᱟᱲᱤ ᱥᱚᱵᱫᱚᱠᱳᱥ ᱠᱚ ᱵᱮᱱᱟᱣ ᱠᱮᱫᱼᱟ᱾ DSPMU ᱨᱤᱱᱤᱡ ᱠᱩᱞᱯᱚᱛᱤ ᱯᱨᱚᱯᱷᱮᱥᱚᱨ ᱛᱚᱯᱚᱱ ᱠᱩᱢᱟᱨ ᱥᱟᱰᱤᱞᱮ ᱛᱤᱠᱤᱱ ᱫᱚ ᱟᱭᱳᱜᱽ ᱨᱤᱱᱤᱡ ᱥᱚᱦᱟᱭᱚᱠ ᱱᱤᱨᱫᱮᱥᱚᱠ ᱫᱤᱯᱚᱠ ᱠᱩᱢᱟᱨ ᱟᱨ ᱵᱤᱥᱮᱥᱚᱡᱽ ᱠᱚ ᱴᱷᱮᱱ ᱥᱚᱵᱫᱚᱠᱳᱥ ᱨᱮᱱᱟᱜ ᱵᱟᱨᱮᱛᱮ ᱡᱟᱱᱠᱟᱨᱤ ᱠᱤᱱ ᱦᱟᱛᱟᱣ ᱠᱮᱫᱼᱟ᱾ ᱯᱨᱚᱯᱷᱮᱥᱚᱨ ᱛᱚᱯᱚᱱ ᱠᱩᱢᱟᱨ ᱥᱟᱰᱤᱞᱮ ᱛᱤᱠᱤᱱ ᱠᱤᱱ ᱞᱟᱹᱭ ᱠᱮᱫᱼᱟ ᱡᱮ, ᱟᱹᱲᱟᱹ ᱢᱩᱨᱟᱹᱭ ᱵᱮᱱᱟᱣ ᱞᱮᱱᱠᱷᱟᱱ ᱫᱚ ᱮᱴᱟᱜ ᱯᱟᱹᱨᱥᱤ ᱨᱤᱱ ᱦᱚᱲ ᱠᱚᱦᱚᱸ ᱟᱞᱜᱟᱛᱮ ᱥᱟᱱᱛᱟᱲᱤ ᱯᱟᱹᱨᱥᱤ ᱠᱚ ᱵᱩᱡᱷᱟᱹᱣ ᱫᱟᱲᱮᱭᱟᱜᱼᱟ᱾ ᱟᱹᱲᱟᱹ ᱢᱩᱨᱟᱹᱭ ᱵᱮᱱᱟᱣ ᱞᱟᱹᱜᱤᱫ ᱥᱟᱞᱦᱟᱠᱟᱨ ᱥᱚᱢᱤᱛᱤ ᱠᱚ ᱜᱚᱲᱚ ᱮᱢ ᱞᱟᱹᱜᱤᱫ MC ᱵᱤᱵᱷᱟᱜᱽ ᱨᱤᱱᱤᱡ ᱰᱟᱠᱛᱟᱨ ᱟᱭᱮᱱ ᱥᱟᱦᱩ ᱟᱨ ᱰᱟᱠᱛᱟᱨ ᱨᱟᱦᱩᱞ ᱫᱮ ᱥᱟᱦ ᱛᱟᱹᱠᱤᱱ ᱫᱚ ᱛᱟᱠᱱᱤᱠᱤ ᱜᱚᱲᱚ ᱠᱤᱱ ᱮᱢᱚᱜ ᱠᱟᱱᱟ᱾ ᱱᱩᱠᱤᱱ ᱪᱷᱟᱰᱟ ᱠᱟᱛᱮ ᱵᱷᱤᱱᱟᱹ ᱵᱷᱤᱱᱟᱹ ᱵᱤᱥᱥᱚᱵᱤᱫᱽᱫᱟᱞᱚᱭ ᱨᱤᱱ 10 ᱮᱠᱥᱯᱟᱨᱴ ᱦᱚᱸ ᱢᱮᱥᱟ ᱨᱮ ᱢᱮᱱᱟᱜ ᱠᱚᱣᱟ᱾ ᱥᱚᱦᱟᱭᱚᱠ ᱱᱤᱨᱫᱮᱥᱚᱠ ᱫᱤᱯᱚᱠ ᱠᱩᱢᱟᱨ ᱛᱟᱹᱠᱤᱱ ᱠᱤᱱ ᱞᱟᱹᱭ ᱠᱮᱫᱼᱟ ᱡᱮ, ᱨᱟᱥᱴᱨᱤᱭᱚ ᱥᱤᱪᱪᱷᱟ ᱱᱤᱛᱤ 2020 ᱨᱮ ᱢᱟᱛᱨᱤᱵᱷᱟᱥᱟ ᱥᱮ ᱡᱟᱱᱟᱢ ᱯᱟᱹᱨᱥᱤ ᱛᱮ ᱥᱤᱪᱪᱷᱟ ᱮᱢᱚᱜ ᱨᱮᱱᱟᱜ ᱠᱚ ᱯᱨᱟᱣᱫᱷᱟᱱ ᱟᱠᱟᱫᱼᱟ᱾ ᱚᱱᱟ ᱠᱷᱟᱹᱛᱤᱨ ᱛᱮᱜᱮ ᱟᱹᱲᱟᱹ ᱢᱩᱨᱟᱹᱭ ᱵᱮᱱᱟᱣ ᱫᱚ ᱪᱟᱞᱟᱜ ᱠᱟᱱᱟ᱾ ᱥᱟᱱᱛᱟᱲᱤ ᱯᱟᱹᱨᱥᱤ ᱫᱚ ᱥᱚᱝᱵᱤᱫᱷᱟᱱ ᱨᱮᱱᱟᱜ 8ᱣᱤ ᱚᱱᱩᱥᱩᱪᱤ ᱨᱮ ᱢᱮᱥᱟ ᱢᱮᱱᱟᱜᱼᱟ᱾ ᱱᱚᱣᱟ ᱟᱹᱲᱟᱹ ᱢᱩᱨᱟᱹᱭ ᱵᱮᱱᱟᱣ ᱞᱟᱹᱜᱤᱫ ᱮᱠᱥᱯᱟᱨᱴ ᱞᱮᱠᱟ ᱛᱮᱫᱚ ᱢᱮᱱᱟᱜ ᱠᱚᱣᱟ ᱥᱮᱱᱴᱨᱟᱞ ᱤᱭᱩᱱᱤᱵᱷᱟᱨᱥᱤᱴᱤ ᱚᱯᱷ ᱡᱷᱟᱲᱠᱷᱚᱸᱰ ᱨᱤᱱᱤᱡ ᱥᱩᱫᱷᱟᱝᱥᱩ ᱥᱮᱠᱷᱚᱨ, ᱥᱟᱱᱛᱤᱱᱤᱠᱮᱛᱚᱱ ᱠᱳᱞᱠᱟᱛᱟ ᱨᱤᱱᱤᱡ ᱰᱟᱠᱛᱟᱨ ᱫᱩᱠᱷᱤᱭᱟ ᱢᱩᱨᱢᱩ, DSPMU ᱨᱤᱱᱤᱡ ᱰᱩᱢᱱᱤ ᱢᱟᱹᱭ ᱢᱩᱨᱢᱩ, ᱥᱚᱱᱛᱳᱥ ᱢᱩᱨᱢᱩ, SP college ᱫᱩᱢᱠᱟ ᱨᱤᱱᱤᱡ ᱱᱨᱤᱯᱮᱱᱫᱨᱚ ᱠᱩᱢᱟᱨ, ᱨᱟᱸᱪᱤ ᱵᱤᱥᱥᱚᱵᱤᱫᱽᱫᱟᱞᱚᱭ ᱨᱤᱱᱤᱡ ᱯᱨᱮᱢ ᱠᱩᱢᱟᱨ ᱢᱩᱨᱢᱩ ᱟᱨ ᱥᱚᱠᱩᱱᱛᱚᱞᱟ ᱵᱮᱥᱨᱟ ᱛᱟᱠᱚ ᱢᱮᱥᱟ ᱢᱮᱱᱟᱜ ᱠᱚᱣᱟ᱾ ᱱᱚᱣᱟ ᱨᱮᱱᱟᱜ ᱵᱟᱨᱮᱛᱮ ᱠᱷᱚᱵᱚᱨ ᱠᱟᱜᱚᱡᱽ ᱠᱚᱨᱮ ᱦᱚᱸᱠᱚ ᱮᱢ ᱟᱠᱟᱫᱼᱟ ᱡᱮ, ᱫᱮᱥ ᱢᱮ ᱯᱟᱦᱞᱤ ᱵᱟᱨ ᱥᱟᱱᱛᱷᱟᱞᱤ ᱵᱷᱟᱥᱟ ᱠᱤ ᱰᱤᱠᱥᱚᱱᱟᱨᱤ ᱵᱟᱱᱟᱱᱮ ᱢᱮ ᱡᱩᱴᱮ ᱵᱤᱥᱮᱥᱚᱡᱽ᱾ ᱣᱮᱭᱜᱟᱱᱤᱠ ᱛᱚᱛᱷᱟ ᱛᱟᱠᱱᱤᱠᱤ ᱥᱚᱵᱫᱟᱵᱚᱞᱤ ᱟᱭᱳᱜᱽ ᱠᱟᱨ ᱨᱟᱦᱟ ᱦᱮ ᱠᱟᱢ᱾ DSPMU ᱢᱮ ᱥᱟᱱᱛᱟᱞᱤ ᱥᱚᱵᱫᱚᱠᱳᱥ ᱵᱟᱱᱟᱱᱮ ᱠᱤ ᱛᱮᱭᱟᱨᱤ ᱥᱩᱨᱩ, ᱮᱠᱥᱯᱟᱨᱴ ᱠᱟᱨ ᱨᱟᱦᱮ ᱦᱮ ᱠᱟᱢ᱾ 5 दिन में 10 एक्सपर्ट तैयार करेंगे संताली शब्दकोश। ᱢᱟ ᱛᱚᱵᱮ ᱥᱟᱱᱟᱢ ᱜᱟᱛᱮ ᱠᱚᱜᱮ ᱡᱚᱦᱟᱨ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾